ᱦᱟᱭ ᱯᱷᱨᱮᱱᱰᱥ, ᱤᱧ ᱥᱩᱱᱤᱞ ᱟᱨ ᱟᱯᱮ ᱯᱮ ᱧᱮᱞᱮᱜᱼᱟ ᱟᱵᱚᱣᱟᱜ ᱱᱚᱣᱟ ᱟᱯᱱᱟᱨ ᱪᱮᱱᱮᱞ ᱥᱟᱱᱛᱟᱞᱤ ᱴᱤᱯᱥ᱾ ᱛᱚ ᱯᱷᱨᱮᱱᱰ, 2021 ᱢᱟ ᱧᱮᱞ ᱧᱮᱞ ᱛᱮᱜᱮ ᱯᱟᱨᱚᱢᱮᱱᱟ ᱟᱨ ᱱᱤᱛᱚᱜ 2022 ᱨᱮ ᱵᱚᱞᱚ ᱟᱠᱟᱱᱟ᱾ ᱟᱨ ᱱᱤᱛᱚᱜ 2022 ᱨᱮ ᱟᱯᱮ ᱡᱟᱦᱟᱸᱭ ᱪᱮᱱᱮᱞ ᱠᱚ ᱠᱨᱤᱭᱮᱴ ᱮᱜᱼᱟ ᱯᱮ ᱟᱨ ᱱᱟᱣᱟᱱᱟᱜ, ᱛᱚ ᱵᱩᱡᱽ ᱫᱟᱲᱮᱭᱟᱜ ᱠᱟᱱᱟ ᱯᱮ ᱢᱤᱫᱴᱤᱝ ᱪᱮᱱᱮᱞ ᱞᱤᱭᱮ ᱛᱤᱥ ᱦᱚᱸ ᱵᱟᱝ ᱠᱟᱹᱢᱤᱭᱟᱯᱮ᱾ ᱪᱮᱫᱟᱜ ᱤᱧ ᱞᱟᱹᱭ ᱟᱯᱮ ᱠᱟᱱᱟ, ᱤᱧ ᱢᱤᱫ ᱫᱤᱱ ᱤᱧ ᱞᱟᱹᱭ ᱞᱮᱫ ᱯᱮᱭᱟ ᱡᱮ ᱢᱤᱫᱴᱤᱝ ᱪᱮᱱᱮᱞ ᱞᱤᱭᱮ ᱠᱟᱹᱢᱤ ᱞᱮᱠᱷᱟᱱ ᱫᱤᱠᱠᱚᱛ ᱢᱮᱱᱟᱜᱼᱟ᱾ ᱪᱮᱫᱟᱜ ᱞᱟᱹᱭ ᱥᱮ ᱵᱟᱭ ᱪᱟᱱᱥ ᱢᱤᱫᱴᱤᱝ ᱪᱮᱱᱮᱞ ᱦᱚᱭᱛᱳ ᱰᱤᱡᱮᱵᱚᱞ ᱮᱱ ᱛᱟᱢᱟ ᱢᱚᱱᱤᱴᱟᱭᱡᱮᱥᱚᱱ, ᱠᱤᱝᱵᱟ ᱢᱤᱫᱴᱤᱝ ᱪᱮᱱᱮᱞ ᱵᱟᱭ ᱪᱟᱱᱥ ᱦᱚᱭᱛᱳ ᱦᱮᱠ ᱮᱱ ᱛᱟᱢᱟ, ᱦᱮᱠ ᱛᱮ ᱦᱚᱭᱛᱳ ᱴᱟᱭᱤᱢ ᱮ ᱞᱟᱜᱟᱜᱼᱟ, ᱦᱚᱭᱛᱳ ᱡᱟᱦᱟᱸ ᱠᱟᱨᱚᱱ ᱛᱮ ᱢᱤᱫᱴᱤᱝ ᱪᱮᱱᱮᱞ ᱦᱚᱭᱛᱳ ᱵᱚᱨᱵᱟᱫ ᱮᱱ ᱛᱟᱢᱟ, ᱚᱱᱟ ᱥᱟᱶᱛᱮ ᱡᱩᱫᱤ ᱟᱨ ᱢᱤᱫᱴᱤᱝ ᱪᱮᱱᱮᱞ ᱠᱨᱤᱭᱮᱴ ᱠᱟᱛᱮ ᱛᱟᱦᱮᱱ ᱛᱟᱢᱟ ᱥᱮ ᱟᱨ ᱢᱤᱫᱴᱤᱝ ᱪᱮᱱᱮᱞ ᱡᱩᱫᱤ ᱚᱱᱟ ᱥᱟᱶᱛᱮ ᱛᱟᱦᱮᱱ ᱛᱟᱢᱟ ᱥᱮ ᱢᱤᱫᱴᱤᱝ ᱱᱟᱯᱟᱭᱚᱜᱼᱟ ᱡᱮ ᱵᱟᱨᱭᱟ ᱪᱮᱱᱮᱞ ᱨᱮᱜᱮ ᱢᱚᱴᱟᱢᱩᱴᱤ ᱵᱷᱤᱭᱩᱥ ᱦᱚᱸ ᱪᱮᱫ ᱟᱨᱱᱤᱝ ᱦᱚᱸ ᱪᱮᱫ ᱡᱷᱚᱛᱚ ᱨᱮᱜᱮ ᱦᱤᱡᱩᱜ ᱛᱟᱢᱟ᱾ ᱟᱨ ᱢᱤᱫ ᱫᱷᱟᱣ ᱨᱮ ᱢᱤᱫᱴᱤᱝ ᱪᱮᱱᱮᱞ ᱞᱟᱹᱜᱤᱫ ᱮᱢ ᱠᱟᱹᱢᱤᱭᱟ ᱟᱨ ᱢᱤᱫᱴᱤᱝ ᱪᱮᱱᱮᱞ ᱞᱟᱹᱜᱤᱫ ᱡᱩᱫᱤ ᱟᱢ ᱛᱩᱝᱜᱩᱱᱟᱢ ᱵᱷᱟᱹᱜᱤ ᱵᱷᱟᱵᱽᱛᱮ, ᱦᱮᱸ ᱜᱟᱱᱚᱜᱼᱟ, ᱚᱱᱟ ᱫᱚ ᱵᱷᱟᱹᱜᱤᱭᱟ᱾ ᱢᱤᱫᱴᱤᱝ ᱪᱮᱱᱮᱞ ᱞᱤᱭᱮ ᱡᱟᱦᱟᱸᱭ ᱠᱟᱹᱢᱤᱭᱟ, ᱡᱩᱫᱤ ᱟᱡ ᱡᱩᱫᱤ ᱱᱤᱡᱮᱨ ᱠᱨᱤᱭᱮᱴᱤᱵᱷᱤᱴᱤ, ᱱᱤᱡᱮᱨ ᱠᱚᱱᱴᱮᱱᱴ ᱡᱩᱫᱤ ᱵᱷᱟᱹᱜᱤ ᱵᱷᱟᱹᱜᱤ ᱠᱚᱨᱟᱣ ᱫᱟᱭ, ᱚᱱᱟ ᱵᱷᱟᱹᱜᱤᱭᱟ ᱢᱤᱫ ᱯᱚᱠᱠᱷᱮ᱾ ᱛᱚ ᱢᱤᱫ ᱯᱚᱠᱠᱷᱮ ᱠᱷᱟᱨᱟᱯᱟ ᱡᱮ ᱟᱢᱟᱜ ᱚᱱᱟ ᱪᱮᱱᱮᱞ ᱨᱮ ᱡᱩᱫᱤ ᱵᱟᱭ ᱪᱟᱱᱥ ᱡᱩᱫᱤ ᱢᱚᱱᱤᱴᱟᱭᱡᱮᱥᱚᱱ ᱰᱤᱡᱮᱵᱚᱞ ᱮᱱᱟ, ᱥᱮ ᱱᱚᱝᱠᱟ ᱟᱹᱰᱤ ᱟᱭᱢᱟ ᱠᱨᱤᱭᱮᱴᱟᱨᱟᱜ ᱪᱮᱱᱮᱞ ᱜᱮ ᱧᱮᱞ ᱠᱟᱜ ᱜᱮᱭᱟ ᱯᱮ ᱡᱮ ᱱᱩᱠᱩᱣᱟᱜ ᱪᱮᱱᱮᱞ ᱠᱚ ᱵᱟᱭ ᱪᱟᱱᱥ ᱢᱟᱱᱮ ᱢᱚᱱᱤᱴᱟᱭᱡᱮᱥᱚᱱ ᱚᱯᱷᱚᱜ ᱜᱮᱭᱟ, ᱛᱚ ᱪᱤᱠᱟᱹᱭ ᱜᱮᱭᱟ ᱠᱚ? ᱚᱯᱷ ᱞᱮᱠᱷᱟᱱ ᱟᱨᱚ ᱱᱟᱣᱟᱱᱟᱜ ᱟᱨᱚ ᱪᱮᱱᱮᱞ ᱠᱨᱤᱭᱮᱴ ᱦᱩᱭᱩᱜ ᱛᱟᱠᱚᱣᱟ᱾ ᱟᱠᱚᱣᱟᱜ ᱦᱟᱱᱟ ᱪᱮᱱᱮᱞ ᱠᱚ ᱦᱚᱭᱛᱳ ᱵᱟᱭ ᱪᱟᱱᱥ ᱤᱭᱩᱴᱩᱵᱽ ᱴᱟᱨᱢᱤᱱᱮᱴ ᱠᱮᱫ ᱛᱟᱠᱚᱣᱟ, ᱛᱟᱦᱚᱞᱮ ᱪᱤᱠᱟᱹᱜᱼᱟ? ᱛᱚ ᱵᱩᱡᱽ ᱫᱟᱲᱮᱭᱟᱜ ᱠᱟᱱᱟ ᱯᱮ, ᱱᱚᱝᱠᱟᱱ ᱠᱚᱱᱰᱤᱥᱚᱱ ᱨᱮ ᱡᱩᱫᱤ ᱱᱩᱨᱩᱜ ᱠᱷᱟᱱ ᱯᱮ ᱟᱯᱮ, ᱛᱚ ᱟᱯᱮ ᱪᱤᱠᱟᱹᱭᱟᱯᱮ? ᱡᱩᱫᱤ ᱟᱨ ᱢᱤᱫᱴᱮᱱ ᱪᱮᱱᱮᱞ ᱛᱟᱦᱮᱱ ᱛᱟᱯᱮ, ᱦᱟᱱᱟ ᱨᱮ ᱵᱷᱤᱰᱤᱭᱳ ᱟᱯᱞᱳᱰ ᱟᱯᱮ, ᱚᱱᱠᱟ ᱜᱮ᱾ ᱚᱱᱟ ᱠᱷᱟᱹᱛᱤᱨ ᱛᱮ ᱤᱧ ᱟᱯᱮᱧ ᱥᱟᱡᱮᱥᱴ ᱮᱫ ᱯᱮ, ᱡᱟᱦᱟᱸᱭ ᱜᱮ ᱟᱯᱮ ᱵᱷᱤᱰᱤᱭᱳ ᱵᱮᱱᱟᱣ ᱫᱚᱯᱮ ᱵᱮᱱᱟᱣ ᱯᱮ, ᱛᱚᱵᱮ ᱟᱨ ᱢᱤᱫᱴᱮᱱ ᱪᱮᱱᱮᱞ ᱥᱟᱶᱛᱮ ᱠᱟᱹᱢᱤ ᱯᱮ, ᱛᱟᱦᱚᱞᱮ ᱵᱷᱟᱹᱜᱤ᱾